ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ 2022 ᱟᱨ 23 ᱥᱟᱞᱮ ᱨᱮᱱᱟᱜ ᱠᱟᱹᱣᱰᱤ ᱥᱮᱨᱢᱟ ᱨᱮᱱᱟᱜ ᱵᱟᱡᱮᱴ ᱱᱤᱭᱮᱛᱮ ᱫᱚᱞ ᱨᱤᱱ ᱠᱟᱹᱢᱤᱭᱟᱹ ᱠᱚ ᱟᱨ ᱥᱟᱯᱚᱴᱤᱭᱟᱹ ᱠᱚ ᱩᱫᱽᱫᱮᱥᱥᱚ ᱛᱮ ᱵᱷᱟᱨᱪᱩᱭᱟᱞ ᱛᱟᱞᱟᱛᱮ ᱵᱷᱟᱥᱚᱱᱮ ᱮᱢ ᱟᱠᱟᱫᱟ᱾ ᱵᱟᱡᱮᱴ ᱨᱮᱱᱟᱜ ᱡᱚᱱᱚᱠᱚᱞᱞᱟᱱᱢᱩᱠᱷᱤ ᱯᱟᱦᱴᱟ ᱠᱚ ᱧᱩᱢ ᱠᱟᱛᱮ ᱢᱮᱱ ᱟᱠᱟᱫᱟᱭ ᱡᱮ ᱡᱮᱞᱟ ᱠᱚᱣᱟᱜ ᱩᱛᱱᱟᱹᱣᱱᱤ ᱠᱟᱹᱢᱤ ᱯᱟᱱᱛᱷᱟ ᱥᱩᱥᱟᱹᱨ ᱨᱮ ᱱᱚᱣᱟ ᱵᱟᱡᱮᱴ ᱫᱚ ᱵᱤᱥᱮᱥ ᱥᱚᱯᱚᱦᱚᱫ ᱮ ᱮᱢᱟ᱾ ᱠᱷᱮᱞᱳᱸᱰ ᱟᱨ ᱡᱩᱵᱚ ᱠᱚᱞᱞᱟᱱ ᱵᱤᱥᱚᱭᱚᱠ ᱫᱚᱯᱛᱚᱨ ᱨᱮᱱ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ ᱮ ᱢᱮᱱ ᱟᱠᱟᱫᱟ, ᱱᱤᱭᱟᱹ ᱫᱷᱟᱣᱟᱜ ᱵᱟᱡᱮᱴ 100 ᱥᱮᱨᱢᱟ ᱨᱮᱱᱟᱜ ᱱᱟᱣᱟᱱ ᱫᱤᱥᱚᱢ ᱟᱥᱟ ᱟᱠᱟᱝᱠᱷᱟ ᱨᱮᱱᱟᱜ ᱯᱟᱱᱛᱷᱟ ᱨᱮᱭ ᱪᱟᱪᱞᱟᱣᱟ᱾ ᱡᱩᱵᱚ ᱟᱨ ᱠᱨᱤᱲᱟ ᱢᱚᱱᱛᱨᱚᱠ ᱞᱟᱹᱜᱤᱫ ᱛᱮ 3062 ᱠᱟᱨᱳᱲ ᱵᱤᱥᱤ ᱠᱟᱹᱣᱰᱤ ᱵᱟᱠᱷᱨᱟᱣ ᱟᱠᱟᱱᱟ᱾ ᱠᱷᱮᱞᱳ ᱤᱱᱰᱤᱭᱟ ᱯᱟᱱᱛᱷᱟ ᱨᱮ ᱥᱟᱭᱠᱟᱲᱟ 48 ᱦᱟᱹᱴᱤᱧ ᱵᱟᱹᱲᱛᱤ ᱠᱟᱛᱮ ᱵᱟᱠᱷᱨᱟ ᱟᱠᱟᱱᱟ 974 ᱠᱟᱨᱳᱲ ᱴᱟᱠᱟ᱾ ᱱᱤᱭᱟᱹ ᱫᱷᱟᱣᱟᱜ ᱥᱟᱫᱷᱟᱨᱚᱱ ᱵᱟᱡᱮᱴ ᱱᱤᱭᱟᱹ ᱠᱷᱮᱢᱚᱛᱟ ᱫᱚᱞ ᱵᱤᱡᱮᱯᱤ ᱫᱚᱭ ᱥᱟᱨᱦᱟᱣ ᱟᱠᱟᱫ ᱨᱮᱦᱚᱸ, ᱵᱤᱨᱳᱫᱷᱤ ᱠᱚᱫᱚ ᱫᱤᱥᱟᱹᱦᱤᱱ ᱟᱨ ᱚᱱᱛᱚᱥᱟᱨ ᱥᱩᱱᱱᱚ ᱢᱮᱱᱛᱮ ᱠᱚ ᱢᱚᱱᱛᱚᱵᱵᱚ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟᱭ, ᱵᱮᱠᱟᱨᱤ ᱟᱨ ᱜᱚᱱᱚᱝ ᱵᱟᱹᱲᱛᱤ ᱛᱮ ᱱᱟᱡᱮᱦᱟᱞ ᱱᱮ ᱦᱚᱲ ᱠᱚ ᱞᱟᱹᱜᱤᱫ ᱛᱮ ᱪᱮᱫ ᱜᱮ ᱵᱟᱹᱱᱩᱜ ᱟᱠᱟᱫᱟ᱾ ᱱᱚᱣᱟ ᱵᱟᱡᱮᱴ ᱚᱱᱛᱚᱥᱟᱨ ᱥᱩᱱᱱᱚ ᱟᱨ ᱯᱮᱜᱟᱥᱟᱥ ᱥᱯᱤᱱ ᱵᱟᱡᱮᱴ ᱢᱮᱱᱛᱮᱭ ᱥᱚᱫᱚᱨ ᱟᱠᱟᱫᱟ᱾ ᱢᱟᱨᱮᱱ ᱠᱟᱹᱣᱰᱤ ᱢᱚᱱᱛᱨᱤ ᱰᱚᱠᱴᱚᱨ ᱚᱢᱤᱛ ᱢᱤᱛᱨᱚ ᱱᱚᱣᱟ ᱵᱟᱡᱮᱴ ᱫᱚ ᱦᱚᱛᱟᱥᱟ ᱵᱮᱧᱡᱚᱠ ᱟᱨ ᱥᱩᱱᱱᱚ ᱜᱚᱨᱵᱷᱚ ᱢᱮᱱᱛᱮᱭ ᱢᱚᱱᱛᱚᱵᱵᱚ ᱟᱠᱟᱫᱟ᱾ ᱠᱮᱱᱫᱨᱤᱭᱚ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱦᱚᱞᱟᱱᱚᱜ ᱫᱚᱨᱵᱟᱨ ᱥᱮ ᱥᱚᱝᱥᱚᱫ ᱨᱮ 2022-23 ᱥᱟᱞᱮ ᱨᱮᱱᱟᱜ ᱠᱟᱹᱣᱰᱤ ᱥᱮᱨᱢᱟ ᱨᱮᱱᱟᱜ ᱥᱟᱫᱷᱟᱨᱚᱱ ᱵᱟᱡᱮᱴ ᱥᱟᱢᱟᱝ ᱠᱟᱛᱮ ᱢᱮᱱ ᱟᱠᱟᱫᱟᱭ ᱡᱮ ᱪᱟᱥ ᱠᱷᱮᱛᱨᱚ ᱨᱮ ᱟᱸᱜᱷᱟᱲ ᱵᱟᱹᱛᱟᱹᱲᱤ ᱟᱨ ᱫᱟᱸᱥᱟᱭ ᱵᱟᱹᱛᱟᱹᱲᱤ ᱢᱩᱨᱥᱩᱢ ᱨᱮ ᱪᱟᱣᱞᱮ ᱟᱨ ᱜᱩᱦᱩᱢ ᱛᱩᱢᱟᱹᱞ ᱵᱟᱵᱚᱛ MSP ᱞᱟᱹᱜᱤᱫ ᱛᱮ 2,37,000 ᱴᱟᱠᱟ, 16 ᱠᱟᱨᱳᱲ 30 ᱞᱟᱠᱷ ᱡᱚᱱᱟ ᱪᱟᱹᱥᱤ ᱠᱚ ᱮᱢ ᱦᱩᱭ ᱟᱠᱟᱱᱟ᱾ ᱱᱤᱭᱟᱹ ᱫᱷᱟᱣᱟᱜ ᱵᱟᱡᱮᱴ ᱨᱮ ᱡᱚᱢᱤ ᱨᱮᱱᱟᱜ ᱨᱮᱠᱚᱨᱰ ᱰᱤᱡᱤᱴᱟᱭᱤᱡᱽ ᱠᱚᱨᱟᱣ, ᱚᱱ ᱟᱱᱟᱡᱽ ᱱᱤᱨᱩᱯᱚᱱ ᱥᱟᱶᱛᱮ ᱯᱷᱚᱥᱚᱞ ᱨᱮ ᱥᱟᱨ ᱟᱨ ᱠᱤᱴᱱᱟᱥᱚᱠ ᱪᱷᱚᱲᱟᱣ ᱨᱮ ᱠᱤᱥᱟᱱ ᱰᱨᱳᱱ ᱵᱮᱣᱦᱟᱨ ᱪᱮᱛᱟᱱ ᱨᱮ ᱡᱳᱨ ᱮᱢ ᱟᱠᱟᱱᱟ᱾ ᱫᱟᱨᱟᱠᱟᱱ 2024 ᱥᱟᱞᱮ ᱨᱮ ᱞᱳᱠᱥᱚᱵᱷᱟ ᱵᱟᱪᱷᱱᱟᱣ ᱨᱮ ᱵᱤᱡᱮᱯᱤ ᱠᱷᱮᱢᱚᱛᱟ ᱠᱷᱚᱱ ᱥᱚᱨᱟᱣ ᱠᱟᱜ ᱨᱮᱱᱟᱜ ᱡᱚᱥ ᱨᱮ ᱟᱧᱪᱚᱞᱤᱠ ᱫᱚᱞ ᱠᱚ ᱡᱩᱢᱤᱫ ᱛᱮ ᱞᱟᱹᱲᱦᱟᱹᱭ ᱨᱮᱱᱟᱜ ᱮ ᱫᱩᱫᱽᱞᱟ ᱠᱮᱫᱼᱟ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱛᱮᱦᱮᱧ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱥᱟᱯᱲᱟᱣ ᱢᱤᱫ ᱟᱠᱷᱲᱟ ᱨᱮ ᱢᱩᱠᱷᱭᱟᱹ ᱢᱚᱱᱛᱨᱤ ᱟᱡᱟᱜ ᱠᱟᱛᱷᱟ ᱨᱮ ᱱᱚᱣᱟᱭ ᱥᱚᱫᱚᱨ ᱟᱠᱟᱫᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱚᱵᱷᱤᱵᱷᱟᱥᱚᱱ ᱪᱮᱛᱟᱱ ᱨᱮ ᱫᱷᱚᱱᱭᱚᱵᱟᱫ ᱥᱩᱪᱚᱠ ᱯᱨᱚᱥᱛᱟᱵ ᱱᱤᱭᱮᱛᱮ ᱛᱮᱦᱮᱧ ᱨᱟᱡᱽᱡᱚ ᱥᱚᱵᱷᱟ ᱨᱮ ᱜᱟᱞᱢᱟᱨᱟᱣ ᱮᱦᱚᱵ ᱟᱠᱟᱱᱟ᱾ ᱵᱤᱡᱮᱯᱤ ᱥᱟᱝᱥᱚᱫ ᱪᱚᱱᱫᱨᱚ ᱯᱨᱚᱵᱷᱟ ᱯᱨᱚᱥᱛᱟᱵ ᱥᱟᱢᱟᱝ ᱠᱟᱛᱮ ᱢᱮᱱ ᱟᱠᱟᱫᱟᱭ, ᱥᱟᱶᱛᱟ ᱨᱮᱱ ᱡᱷᱚᱛᱚᱢ ᱛᱷᱚᱠ ᱨᱮᱱ ᱢᱟᱱᱣᱟ ᱠᱚᱣᱟᱜ ᱩᱛᱱᱟᱹᱣ ᱴᱷᱟᱲᱚᱭ ᱨᱮ ᱱᱚᱨᱮᱱᱫᱨᱚ ᱢᱳᱫᱤ ᱥᱚᱨᱠᱟᱨ ᱱᱤᱨᱚᱞᱚᱥ ᱵᱷᱟᱵᱽᱛᱮᱭ ᱠᱟᱹᱢᱤ ᱤᱫᱤᱭᱮᱫ ᱠᱟᱱᱟ᱾ ᱱᱟᱜᱟᱨᱤᱭᱟᱹ ᱯᱚᱨᱤᱥᱮᱵᱟ ᱠᱷᱚᱱ ᱮᱦᱚᱵ ᱠᱟᱛᱮ ᱥᱚᱨᱠᱟᱨᱤ ᱯᱟᱱᱛᱷᱟ ᱱᱤᱭᱮᱛᱮ ᱡᱩᱫᱟᱹ ᱡᱩᱫᱟᱹ ᱚᱵᱷᱟᱵᱽ ᱟᱱᱟᱴ ᱞᱟᱹᱞᱤᱥ ᱠᱚᱨᱮᱱᱟᱜ ᱥᱚᱞᱦᱮ ᱨᱮ ᱥᱛᱷᱟᱱᱤᱭᱚ ᱵᱷᱟᱵᱽᱛᱮ ᱧᱟᱢᱚᱜ ᱨᱮ ᱦᱚᱞᱟ ᱠᱷᱚᱱ ᱯᱚᱱᱚᱛ ᱨᱮ ᱯᱟᱲᱟᱭ ᱥᱚᱢᱟᱫᱷᱟᱱ ᱠᱟᱹᱢᱤ ᱯᱟᱱᱛᱷᱟ ᱮᱦᱚᱵ ᱟᱠᱟᱱᱟ᱾ ᱯᱳᱭᱞᱳ ᱫᱤᱱ ᱨᱮᱜᱮ ᱯᱚᱱᱚᱛ ᱡᱟᱠᱟᱛ ᱨᱮ 908 ᱜᱚᱴᱟᱝ ᱥᱤᱵᱤᱨ ᱛᱟᱞᱟᱛᱮ ᱱᱮ ᱦᱚᱲ ᱠᱚ ᱴᱷᱮᱱ ᱠᱷᱚᱱ ᱫᱚᱨᱠᱷᱟᱥᱛᱚ ᱡᱚᱢᱟ ᱦᱟᱛᱟᱣ ᱟᱠᱟᱱᱟ᱾ ᱫᱚᱨᱠᱷᱟᱥᱛᱚ ᱫᱚ ᱫᱟᱨᱟᱠᱟᱱ 15 ᱢᱟᱹᱦᱤᱛ ᱫᱷᱟᱹᱵᱤᱡ ᱛᱮ ᱦᱟᱛᱟᱣᱚᱜᱼᱟ᱾ ᱱᱚᱛᱮ ᱫᱟᱨᱟᱠᱟᱱ 15 ᱢᱟᱹᱦᱤᱛ ᱠᱷᱚᱱ ᱮᱦᱚᱵᱚᱜ ᱠᱟᱱ ᱫᱩᱣᱟᱨᱮ ᱥᱚᱨᱠᱟᱨ ᱟᱨ ᱯᱟᱲᱟᱭ ᱥᱚᱢᱟᱫᱷᱟᱱ ᱯᱟᱱᱛᱷᱟ ᱨᱮᱱᱟᱜ ᱠᱟᱹᱢᱤ ᱱᱟᱯᱟᱭ ᱛᱮ ᱥᱩᱥᱟᱹᱨ ᱠᱟᱜ ᱨᱮ ᱯᱚᱱᱚᱛ ᱥᱚᱨᱠᱟᱨ ᱫᱚ ᱩᱛᱱᱟᱹᱣ ᱟᱱᱟᱜ ᱮᱯ ᱮ ᱛᱮᱭᱟᱨ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱦᱚᱞᱟ ᱠᱷᱚᱱ ᱯᱨᱟᱭ 20 ᱦᱤᱸᱥ ᱠᱚᱢ ᱠᱟᱛᱮ 1,67,059 ᱦᱩᱭ ᱟᱠᱟᱱᱟ᱾ ᱞᱚᱦᱚᱡᱩᱨᱤ ᱦᱟᱨ ᱦᱩᱭ ᱟᱠᱟᱱᱟ 11.6 ᱦᱟᱹᱴᱤᱧ᱾ ᱛᱚᱵᱮ 24 ᱴᱟᱲᱟᱝ ᱨᱮᱠᱚ ᱜᱚᱡ ᱟᱠᱟᱱᱟ 1,162 ᱡᱚᱱᱟ᱾ ᱵᱮᱥ ᱟᱠᱟᱱᱟ ᱠᱚ 2,54,000 ᱵᱮᱥᱤ᱾ ᱵᱮᱥᱚᱜ ᱨᱮᱱᱟᱜ ᱦᱟᱨ 94.6 ᱦᱟᱹᱴᱤᱧ᱾ ᱫᱤᱥᱚᱢ ᱨᱮ ᱱᱮ ᱦᱟᱹᱵᱤᱡ ᱛᱮ 167 ᱠᱟᱨᱳᱲ 35 ᱞᱟᱠᱷ ᱵᱮᱥᱤ ᱵᱷᱮᱠᱥᱤᱱ ᱰᱳᱡᱽ ᱮᱢ ᱟᱠᱟᱱᱟ᱾ ᱚᱱᱟ ᱢᱩᱫᱽᱨᱮ 94 ᱠᱟᱨᱳᱲ 53 ᱞᱟᱠᱷ ᱵᱮᱥᱤ ᱯᱳᱭᱞᱳ ᱰᱳᱡᱽ, 71 ᱠᱟᱨᱳᱲ 56 ᱞᱟᱠᱷ ᱵᱮᱥᱤ ᱫᱚᱥᱟᱨ ᱰᱳᱡᱽ ᱟᱨ 1 ᱠᱟᱨᱳᱲ 25 ᱞᱟᱠᱷ ᱵᱮᱥᱤ ᱵᱩᱥᱴᱟᱨ ᱰᱳᱡᱽ ᱮᱢ ᱟᱠᱟᱱᱟ᱾ ᱜᱳᱣᱟ ᱨᱮᱱᱟᱜ ᱛᱤᱞᱚᱠ ᱢᱚᱭᱫᱟᱱ ᱥᱴᱮᱰᱤᱭᱟᱢ ᱨᱮ ᱛᱮᱦᱮᱧ ISL football ᱨᱮ SC East Bengal ᱟᱨ ᱪᱮᱱᱱᱟᱭᱤᱱ FC ᱠᱤᱱ ᱧᱟᱯᱟᱢᱟ᱾ ᱠᱷᱮᱞ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ ᱥᱮᱫ ᱛᱮ᱾ ᱦᱚᱞᱟᱱᱚᱜ ᱦᱩᱭᱮᱱ ᱵᱟᱢᱵᱳᱞᱤᱢ ᱨᱮ FC Goa ᱟᱨ ᱳᱰᱤᱥᱟ FC ᱢᱩᱫᱽ ᱨᱮᱱᱟᱜ ᱠᱷᱮᱞ ᱫᱚ 1-1 ᱜᱳᱞ ᱛᱮ ᱢᱩᱪᱟᱹᱫ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱯᱟᱹᱨᱥᱤ ᱞᱟᱹᱜᱤᱫ ᱡᱤᱣᱤ ᱡᱩᱫᱤ ᱪᱟᱞᱟᱜ, ᱮᱱᱛᱮ ᱨᱮᱦᱚᱸ ᱵᱟᱝ ᱵᱟᱝ ᱛᱮᱜᱮ ᱵᱚᱱ ᱟᱞᱟᱜ᱾ ᱯᱟᱹᱨᱥᱤ ᱯᱚᱦᱟ ᱛᱚᱞ ᱱᱟᱹᱲᱤ ᱵᱚᱱ ᱨᱟᱲᱟᱭ, ᱯᱟᱹᱨᱥᱤ ᱯᱚᱦᱟ ᱫᱮᱵᱚᱱ ᱡᱚᱛᱚᱱ ᱦᱟᱨᱟᱭ᱾ ᱛᱮᱦᱮᱧ ᱠᱷᱚᱱ 84 ᱥᱮᱨᱢᱟ ᱜᱟᱱ ᱞᱟᱦᱟ ᱱᱚᱝᱠᱟ ᱢᱚᱱᱮ ᱡᱤᱣᱤ ᱨᱤᱠᱤᱲ ᱠᱟᱛᱮ ᱡᱟᱦᱟᱸᱭ ᱥᱮᱨᱮᱧ ᱮ ᱜᱟᱜ ᱞᱮᱫᱟ, ᱩᱱᱤ ᱫᱚᱭ ᱦᱩᱭᱩᱜ ᱠᱟᱱᱟ ᱟᱵᱚᱨᱮᱱ ᱫᱩᱞᱟᱹᱲ ᱨᱤᱱᱤᱡ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ᱾ ᱮᱠᱮᱱ ᱚᱞ ᱥᱩᱢᱩᱝ ᱫᱚ ᱵᱟᱝ, ᱟᱵᱚᱣᱟᱜ ᱜᱚ ᱯᱟᱹᱨᱥᱤ ᱛᱚᱨᱟᱣ ᱞᱟᱹᱜᱤᱫ ᱩᱱᱤ ᱫᱚ ᱟᱭᱟᱜ ᱡᱤᱣᱤ ᱦᱚᱲᱢᱚᱭ ᱟᱞᱟᱭ ᱞᱮᱫᱟ᱾ ᱚᱱᱚᱞ, ᱚᱱᱚᱬᱦᱮ, ᱠᱟᱹᱦᱱᱤ, ᱥᱮᱨᱮᱧ ᱮᱢᱟᱱ ᱥᱟᱶᱦᱮᱫ ᱨᱮᱭᱟᱜ ᱱᱟᱱᱟ ᱦᱩᱱᱟᱹᱨ ᱯᱟᱦᱴᱟ ᱨᱮ ᱩᱱᱤᱭᱟᱜ ᱚᱥᱟᱢᱵᱷᱮᱲ ᱮᱱᱮᱢ ᱢᱮᱱᱟᱜ ᱠᱟᱫᱟ᱾ ᱚᱱᱚᱬᱦᱤᱭᱟᱹ ᱥᱟᱨᱚᱫᱟ ᱯᱨᱚᱥᱟᱫᱽ ᱫᱚ ᱥᱤᱨᱡᱚᱱ ᱨᱮᱭᱟᱜ ᱱᱟᱱᱟ ᱦᱩᱱᱟᱹᱨ ᱨᱩᱯ ᱧᱮᱞ ᱠᱟᱛᱮ ᱢᱚᱱᱮᱨᱮ ᱡᱟᱦᱟᱸ ᱨᱟᱹᱥᱠᱟᱹᱭ ᱧᱟᱢ ᱟᱠᱟᱫᱟ, ᱚᱱᱟᱜᱮ ᱟᱭᱟᱜ ᱚᱱᱚᱬᱦᱮ ᱨᱮᱭ ᱚᱞ ᱥᱚᱫᱚᱨ ᱠᱟᱫᱟ᱾ ᱩᱱᱤ ᱫᱚ ᱥᱤᱨᱡᱚᱱ ᱥᱟᱶ ᱜᱟᱛᱮ ᱠᱟᱛᱮ ᱜᱟᱹᱦᱤᱨ ᱫᱩᱞᱟᱹᱲ ᱛᱮᱭ ᱛᱚᱯᱚᱞ ᱟᱠᱟᱱᱟ᱾ ᱚᱱᱟ ᱞᱮᱠᱟᱨᱮ ᱩᱱᱤ ᱫᱚ ᱥᱤᱨᱡᱚᱱ ᱨᱮᱱ ᱚᱱᱚᱬᱦᱤᱭᱟᱹ ᱦᱚᱸᱵᱚᱱ ᱢᱮᱱ ᱫᱟᱲᱮᱭᱟᱭᱟ᱾ ᱥᱤᱨᱡᱚᱱ ᱨᱮᱭᱟᱜ ᱪᱚᱦᱚᱸᱠ ᱨᱩᱯ ᱛᱮ ᱢᱩᱦᱱᱤ ᱟᱠᱟᱱ ᱚᱱᱚᱬᱦᱤᱭᱟᱹ ᱡᱤᱣᱤ ᱨᱮ ᱛᱤᱱᱟᱹᱜ ᱟᱸᱫᱽ ᱢᱟᱸᱫᱮ ᱟᱹᱭᱠᱟᱹᱣ ᱮᱫᱟ, ᱚᱱᱟ ᱨᱮᱭᱟᱜ ᱡᱷᱟᱞᱟᱠ ᱫᱚ ᱱᱚᱝᱠᱟ ᱞᱮᱠᱟ ᱠᱟᱱᱟ᱾ ᱥᱤᱢᱟᱹ ᱥᱟᱲᱮ ᱥᱤᱨᱚᱢ ᱫᱟᱸᱫᱷᱤ, ᱜᱟᱜᱟᱜ ᱠᱟᱱᱮ ᱥᱩᱛᱟᱹᱢ ᱵᱤᱸᱫᱤ, ᱤᱧ ᱫᱚ ᱠᱟᱹᱢᱤ ᱟᱸᱫᱤ ᱪᱟᱸᱫᱤ, ᱵᱟᱹᱪᱩᱧ ᱧᱮᱞᱟᱱ ᱨᱮ᱾ ᱥᱮᱛᱟᱜ ᱥᱤᱥᱤᱨ ᱢᱩᱛᱤ ᱞᱮᱠᱟ, ᱵᱮᱲᱟᱭ ᱨᱟᱠᱟᱵ ᱯᱩᱨᱩᱵ ᱱᱟᱠᱷᱟ, ᱤᱧ ᱫᱚ ᱠᱟᱹᱢᱤ ᱦᱟᱠᱟ ᱪᱟᱠᱟ, ᱵᱟᱹᱪᱩᱧ ᱧᱮᱞᱟᱱ ᱨᱮ᱾ ᱥᱤᱨᱡᱚᱱ ᱥᱟᱶ ᱫᱚ ᱮᱱᱟᱝ ᱠᱷᱚᱱ ᱜᱮ ᱢᱟᱹᱱᱢᱤᱭᱟᱜ ᱜᱟᱹᱦᱤᱨ ᱥᱟᱹᱜᱟᱹᱭ ᱢᱮᱱᱟᱜ ᱠᱟᱫᱟ᱾ ᱥᱠᱩᱞ ᱪᱟᱞᱟᱜ ᱦᱚᱨ ᱨᱮ ᱛᱟᱦᱮᱸ ᱠᱟᱱ ᱦᱮᱸᱥᱟᱜ ᱫᱟᱨᱮ, ᱡᱟᱦᱟᱸ ᱫᱚ ᱱᱩᱱ ᱫᱤᱱ ᱠᱷᱚᱱᱮ ᱧᱮᱞ ᱟᱹᱜᱩᱭᱮᱫ, ᱚᱱᱟ ᱢᱤᱫ ᱫᱤᱱ ᱢᱟᱜ ᱵᱷᱤᱸᱫᱟᱹᱲ ᱟᱠᱟᱱ ᱧᱮᱞᱛᱮ ᱚᱱᱚᱬᱦᱤᱭᱟᱹᱣᱟᱜ ᱡᱤᱣᱤ ᱞᱚᱜ ᱠᱟᱱᱟ᱾ ᱟᱡ ᱠᱟᱛᱷᱟᱭ, ᱦᱮᱸᱥᱟᱜ ᱫᱟᱨᱮ ᱵᱟᱹᱱᱩᱜ ᱛᱮ ᱜᱟᱛᱮ ᱠᱷᱚᱱᱮ ᱵᱮᱜᱟᱨᱮᱱ ᱞᱮᱠᱟ ᱚᱱᱚᱬᱦᱤᱭᱟᱹ ᱫᱚᱭ ᱦᱟᱭ ᱪᱚᱜ ᱮᱫᱟ᱾ ᱡᱮᱞᱮᱠᱟ, ᱚᱠᱟ ᱨᱮᱠᱤᱱ ᱨᱟᱜᱟ ᱛᱮᱦᱮᱧ ᱠᱷᱚᱱᱟᱜ ᱡᱩᱨᱤ ᱢᱟᱞᱟ ᱯᱚᱛᱟᱢ ᱠᱩᱠᱩ ᱰᱩᱵᱩᱨ, ᱟᱥᱨᱟ ᱫᱟᱨᱮ ᱛᱟᱹᱠᱤᱱ ᱵᱷᱤᱸᱫᱟᱹᱲ ᱟᱠᱟᱱ, ᱵᱟᱹᱠᱤᱱ ᱵᱟᱰᱟᱭ ᱟᱠᱟᱫ ᱱᱩᱠᱤᱱ ᱴᱩᱣᱟᱹᱨ᱾ ᱦᱮᱸᱥᱟᱜ ᱫᱟᱨᱮ, ᱛᱤᱱᱟᱹᱜ ᱱᱟᱯᱟᱭ ᱛᱟᱦᱮᱸ ᱠᱟᱱᱟᱢ ᱱᱚᱰᱮ ᱦᱤᱯᱤᱲ ᱦᱤᱯᱤᱲ, ᱩᱢᱩᱞ ᱛᱟᱢ ᱨᱮ ᱫᱩᱲᱩᱵ ᱥᱟᱶᱛᱮ ᱦᱤᱲᱤᱧᱚᱜ ᱠᱟᱱ ᱛᱟᱦᱮᱸ ᱡᱤᱣᱤ ᱥᱤᱠᱤᱲ᱾ ᱥᱤᱨᱡᱚᱱ ᱥᱟᱶ ᱡᱤᱣᱤᱭᱟᱱ ᱠᱚᱣᱟᱜ ᱥᱟᱹᱜᱟᱹᱭ ᱛᱤᱱᱟᱹᱜ ᱜᱟᱹᱦᱤᱨ ᱢᱮᱱᱟᱜ ᱠᱟᱫᱟ, ᱚᱱᱟᱜᱮ ᱱᱚᱰᱮ ᱫᱚ ᱚᱱᱚᱬᱦᱤᱭᱟᱹᱭ ᱥᱟᱵ ᱨᱟᱠᱟᱵ ᱠᱟᱫᱟ᱾ ᱚᱱᱠᱟᱜᱮ ᱟᱥᱟᱲ ᱥᱟᱱ ᱫᱤᱱ ᱨᱮᱭᱟᱜ ᱥᱮᱨᱢᱟ ᱠᱟᱹᱨᱤᱜᱚᱞᱟᱜ ᱪᱟᱫᱚᱨ ᱵᱟᱫᱚᱨ ᱧᱮᱞᱛᱮ ᱚᱱᱚᱬᱦᱤᱭᱟᱹ ᱫᱚ ᱨᱟᱹᱥᱠᱟᱹ ᱛᱮᱭ ᱪᱷᱮᱡ ᱵᱮᱡ ᱟᱠᱟᱱᱟ᱾ ᱚᱱᱟ ᱫᱚ ᱱᱚᱝᱠᱟ: ᱨᱟᱦᱞᱟᱭ ᱧᱤᱨ ᱠᱟᱱ ᱦᱟᱹᱨᱯᱷᱟᱹᱨ, ᱧᱮᱞ ᱞᱮᱢ ᱫᱟᱜ ᱠᱮᱫ ᱛᱟᱭᱱᱚᱢ, ᱢᱮᱫ ᱨᱮᱢ ᱧᱮᱞ ᱛᱟᱭ ᱥᱟᱨᱥᱟᱨ, ᱥᱮᱨᱢᱟᱭ ᱧᱟᱢ ᱠᱮᱫ ᱟᱭᱱᱚᱢ᱾ ᱥᱮᱨᱢᱟ ᱯᱷᱟᱨᱪᱟᱜ ᱥᱟᱶᱛᱮ ᱪᱮᱬᱮ ᱪᱤᱯᱨᱩᱫ ᱠᱚ ᱯᱷᱟᱨᱠᱟᱜ, ᱪᱮᱫ ᱪᱚᱭ ᱧᱟᱢ ᱜᱚᱫ ᱟᱱᱛᱮ ᱛᱩᱲ ᱫᱚᱭ ᱧᱤᱨ ᱠᱮᱫ ᱢᱟᱲᱠᱟᱜ᱾ ᱢᱮᱱᱠᱷᱟᱱ ᱵᱟᱥᱛᱚᱵ ᱨᱮᱭᱟᱜ ᱫᱷᱤᱨᱤ ᱪᱟᱹᱴᱟᱹᱱᱤ ᱥᱟᱶ ᱮ ᱛᱟᱹᱠᱤᱡ ᱛᱟᱹᱠᱤᱡ ᱮᱱᱠᱷᱟᱱ ᱚᱱᱚᱬᱦᱤᱭᱟᱹ ᱫᱚ ᱦᱩᱫᱤᱥ ᱦᱮᱡ ᱟᱫᱮᱭᱟ, ᱥᱚᱢᱟᱡᱽ ᱨᱮᱱ ᱢᱤᱫ ᱵᱟᱨ ᱢᱩᱴᱷᱩ ᱦᱚᱲᱜᱮ ᱡᱤᱭᱚᱱ ᱨᱮᱭᱟᱜ ᱨᱟᱹᱥᱠᱟᱹ ᱫᱚᱠᱚ ᱵᱷᱩᱸᱡᱟᱹᱣ ᱡᱚᱝ ᱠᱟᱱᱟ ᱟᱨ ᱮᱴᱟᱜ ᱠᱚᱫᱚ ᱵᱮᱵᱟᱠ ᱦᱚᱦᱚᱞᱚᱜ ᱠᱟᱛᱮ ᱢᱮᱱᱟᱜ ᱟᱠᱟᱫ ᱠᱚᱣᱟ᱾ ᱚᱱᱟᱛᱮ ᱥᱤᱵᱚᱲ ᱚᱪᱚᱜ ᱠᱟᱱ, ᱥᱟᱱᱛᱟᱣ ᱚᱪᱚᱜ ᱠᱟᱱ ᱦᱚᱲ ᱡᱩᱢᱤᱫ ᱠᱟᱛᱮ ᱟᱸᱫᱳᱲ ᱞᱟᱹᱜᱤᱫ ᱚᱱᱚᱬᱦᱤᱭᱟᱹ ᱫᱚᱭ ᱪᱤᱨᱜᱟᱹᱞ ᱠᱟᱫ ᱠᱚᱣᱟ᱾ ᱩᱫᱟᱹᱨ ᱱᱟᱪᱟᱨ ᱦᱚᱲ ᱵᱚᱦᱚᱜ ᱛᱩᱞ ᱠᱟᱛᱮ ᱛᱤᱸᱜᱩ ᱞᱟᱹᱜᱤᱫ ᱮ ᱩᱫᱽᱜᱟᱹᱣ ᱠᱟᱫ ᱠᱚᱣᱟ᱾ ᱵᱚᱭᱦᱟ ᱮᱦᱳ, ᱡᱟᱹᱯᱤᱫ ᱮᱫᱟᱢ ᱛᱤᱱᱟᱹᱜ, ᱡᱟ ᱡᱩᱜᱽ ᱜᱮᱢ ᱥᱟᱡᱟᱣ ᱮᱱᱟ ᱩᱫᱟᱹᱨ, ᱨᱮᱸᱜᱮᱡ ᱱᱟᱪᱟᱨ ᱟᱨ ᱱᱟᱦᱟᱪᱟᱨ ᱩᱱᱟᱹᱜ, ᱥᱟᱦᱟᱣ ᱠᱟᱜ ᱟᱢ, ᱱᱤᱛ ᱦᱚᱸ ᱢᱮᱱᱟᱢ ᱩᱫᱟᱹᱨ᱾ ᱚᱱᱠᱟᱜᱮ ᱪᱤᱨᱜᱟᱹᱞ, ᱦᱩᱞ ᱨᱮ, ᱟᱢ, ᱠᱩᱠᱞᱤ ᱮᱢᱟᱱ ᱟᱭᱢᱟ ᱚᱱᱚᱬᱦᱮ ᱨᱮ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱨᱚᱲ ᱫᱟᱨᱟᱢᱤᱡ ᱥᱮ ᱯᱨᱚᱛᱤᱵᱟᱫᱤ ᱚᱱᱚᱬᱦᱤᱭᱟᱹ ᱞᱮᱠᱟᱛᱮᱭ ᱥᱚᱫᱚᱨ ᱠᱟᱱᱟ᱾ ᱯᱩᱱᱩᱨᱜᱟᱹᱞ ᱟᱲᱟᱝ, ᱦᱩᱞᱜᱟᱹᱨᱤᱭᱟᱹ ᱵᱤᱨ ᱵᱟᱱᱴᱟ ᱯᱷᱩᱞᱪᱟᱸᱫᱽ ᱢᱩᱨᱢᱩ᱾ 1942 ᱥᱟᱞ ᱨᱮ ᱚᱦᱤᱝᱥᱟᱵᱟᱫᱤ ᱢᱚᱦᱟᱛᱢᱟ ᱜᱟᱱᱫᱷᱤᱭᱟᱜ ᱟᱹᱭᱩᱨ ᱛᱮ ᱵᱷᱟᱨᱚᱛ ᱪᱷᱟᱲᱚ ᱞᱟᱲᱟᱣᱱᱟ ᱮᱦᱚᱵ ᱞᱮᱱᱟ᱾ ᱱᱚᱣᱟ ᱞᱟᱲᱟᱣᱱᱟ ᱨᱮ ᱛᱟᱢᱟᱢ ᱟᱹᱫᱤᱵᱟᱹᱥᱤ ᱜᱮ ᱫᱤᱥᱚᱢ ᱯᱷᱩᱨᱜᱟᱹᱞ ᱞᱟᱹᱜᱤᱫ ᱜᱚᱲᱚ ᱥᱚᱯᱚᱦᱚᱫ ᱡᱤᱣᱤ ᱟᱞᱟᱭ ᱞᱟᱹᱜᱤᱫ ᱠᱚ ᱥᱚᱦᱚᱨ ᱥᱮᱴᱮᱨ ᱞᱮᱱᱟ᱾ ᱵᱷᱟᱨᱚᱛ ᱫᱤᱥᱚᱢ ᱨᱮ ᱦᱩᱞᱜᱟᱹᱨᱤᱭᱟᱹ ᱵᱤᱨ ᱵᱟᱱᱴᱟ ᱠᱚᱣᱟᱜ ᱟᱹᱭᱩᱨ ᱛᱮ ᱦᱩᱞ ᱥᱮᱸᱜᱮᱞ ᱡᱩᱞ ᱨᱟᱠᱟᱵ ᱮᱱᱟ᱾ ᱤᱝᱨᱮᱡᱽ ᱨᱟᱡᱽ ᱱᱚᱣᱟ ᱞᱟᱲᱟᱣᱱᱟ ᱛᱷᱟᱠ ᱫᱟᱢᱟᱣ ᱞᱟᱹᱜᱤᱫ ᱟᱹᱰᱤ ᱜᱮᱠᱚ ᱠᱩᱨᱩᱢᱩᱴᱩ ᱨᱮᱠᱚ ᱪᱷᱩᱴᱟᱹᱣ ᱞᱮᱱᱟ᱾ ᱟᱹᱰᱤᱜᱟᱱ ᱵᱤᱯᱞᱚᱵᱤ ᱠᱚᱠᱚ ᱯᱷᱟᱸᱥᱤ ᱠᱮᱫ ᱠᱚᱣᱟ, ᱯᱷᱟᱸᱥᱤ ᱨᱮᱱᱟᱜ ᱟᱫᱮᱥ ᱠᱚ ᱮᱢ ᱠᱮᱫᱟ, ᱡᱮᱞ ᱠᱷᱟᱱᱟ ᱨᱮᱠᱚ ᱥᱟᱢᱵᱟᱣ ᱠᱮᱫ ᱠᱚᱣᱟ᱾ ᱮᱱᱛᱮ ᱨᱮᱦᱚᱸ ᱞᱟᱲᱟᱣᱱᱟ ᱫᱚ ᱛᱷᱤᱨ ᱵᱟᱝ ᱛᱟᱦᱮᱸ ᱞᱮᱱᱟ᱾ ᱵᱷᱟᱨᱚᱛ ᱪᱷᱟᱲᱚ ᱞᱟᱲᱟᱣᱱᱟ ᱨᱮ ᱟᱹᱰᱤᱜᱟᱱ ᱥᱟᱱᱛᱟᱲ ᱵᱤᱨ ᱵᱟᱱᱴᱟ, ᱥᱟᱱᱛᱟᱲ ᱦᱚᱯᱚᱱ ᱠᱚᱦᱚᱸ ᱠᱚ ᱥᱚᱦᱚᱨ ᱥᱮᱴᱮᱨ ᱞᱮᱱᱟ ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ᱾ ᱱᱚᱝᱠᱟ ᱜᱮ ᱵᱷᱟᱨᱚᱛ ᱪᱷᱟᱲᱚ ᱞᱟᱲᱟᱣᱱᱟ ᱨᱮᱭᱟᱜ ᱟᱨ ᱢᱤᱫ ᱦᱩᱞᱜᱟᱹᱨᱤᱭᱟᱹ ᱱᱮᱛᱟ ᱯᱷᱩᱞᱪᱟᱸᱫᱽ ᱢᱩᱨᱢᱩ᱾ ᱚᱲᱟᱜ ᱛᱟᱭ ᱫᱚ ᱫᱤᱱᱟᱡᱽᱯᱩᱨ ᱨᱮᱭᱟᱜ ᱢᱚᱨᱟᱰᱟᱸᱜᱟ ᱟᱛᱩ ᱨᱮ᱾ ᱤᱝᱨᱮᱡᱽ ᱥᱟᱥᱚᱱ ᱟᱨ ᱡᱚᱢᱤᱫᱟᱨ ᱠᱚᱣᱟᱜ ᱱᱟᱦᱟᱪᱟᱨ ᱴᱮᱠᱟᱣ ᱫᱟᱨᱟᱢ ᱠᱚᱢᱤᱴᱤ ᱛᱮᱭᱟᱨ ᱨᱟᱠᱟᱵ ᱠᱮᱫᱟᱭ᱾ ᱯᱨᱚᱥᱟᱥᱚᱱ ᱨᱮᱱ ᱦᱚᱲ ᱫᱚ ᱯᱷᱩᱞᱪᱟᱸᱫᱽ ᱞᱟᱦᱟ ᱠᱷᱚᱱ ᱜᱮᱠᱚ ᱵᱟᱰᱟᱭᱮ ᱛᱟᱦᱮᱸᱫ ᱥᱟᱱᱛᱟᱲ ᱵᱤᱨ ᱵᱟᱱᱴᱟ ᱞᱮᱠᱟ ᱛᱮᱜᱮ᱾ ᱤᱱᱟᱹᱠᱷᱟᱱ ᱫᱤᱱᱟᱡᱽᱯᱩᱨ ᱨᱮ ᱡᱚᱠᱷᱚᱱ ᱜᱮ ᱵᱷᱟᱨᱚᱛ ᱪᱷᱟᱲᱚ ᱞᱟᱲᱟᱣᱱᱟ ᱨᱮᱭᱟᱜ ᱦᱚᱭ ᱵᱷᱟᱱᱰᱚ ᱥᱮᱴᱮᱨᱮᱱᱟ, ᱩᱱᱠᱷᱟᱱ ᱜᱮ ᱤᱝᱨᱮᱡᱽ ᱯᱩᱞᱤᱥ ᱫᱚ ᱱᱚᱣᱟ ᱞᱟᱲᱟᱣᱱᱟ ᱴᱮᱠᱟᱣ ᱫᱟᱨᱟᱢ ᱞᱟᱹᱜᱤᱫ ᱯᱳᱭᱞᱳ ᱨᱮᱜᱮ ᱯᱷᱩᱞᱪᱟᱸᱫᱟᱜ ᱚᱲᱟᱜ ᱜᱮᱠᱚ ᱥᱮᱴᱮᱨᱮᱱᱟ᱾ ᱚᱲᱟᱜ ᱫᱩᱣᱟᱹᱨ ᱠᱚ ᱨᱟᱹᱯᱩᱫ ᱠᱟᱛᱮ ᱪᱷᱤᱢ ᱪᱷᱟᱹᱛᱩᱨ ᱠᱮᱫᱟ ᱠᱚ᱾ ᱤᱝᱨᱮᱡᱽ ᱯᱩᱞᱤᱥ ᱢᱚᱨᱟᱰᱟᱸᱜᱟ ᱟᱛᱩ ᱨᱮᱭᱟᱜ 40 ᱜᱚᱴᱟᱝ ᱚᱲᱟᱜ ᱠᱚ ᱨᱟᱹᱯᱩᱫ ᱠᱮᱫᱟ᱾ ᱤᱱᱟᱹᱠᱷᱟᱱ ᱟᱨᱦᱚᱸ ᱨᱟᱸᱜᱟᱣᱱᱟ ᱟᱛᱮ ᱯᱷᱩᱞᱪᱟᱸᱫᱟᱜ ᱟᱹᱭᱩᱨ ᱛᱮ ᱦᱩᱞᱥᱟᱹᱭ ᱨᱮᱭᱟᱜ ᱮᱞᱟᱝ ᱛᱟᱨᱥᱮ ᱮᱱᱟ᱾ ᱵᱷᱟᱨᱚᱛ ᱪᱷᱟᱲᱚ ᱞᱟᱲᱟᱣᱱᱟ ᱨᱮᱭᱟᱜ ᱦᱩᱞ ᱥᱮᱸᱜᱮᱞ ᱩᱥᱠᱩᱨ ᱨᱟᱠᱟᱵ ᱮᱱᱟ ᱫᱟᱹᱣ ᱫᱟᱹᱣ᱾ ᱯᱷᱩᱱᱩᱨᱜᱟᱹᱞ ᱟᱲᱟᱝ, ᱱᱚᱣᱟ ᱨᱮᱯᱮ ᱟᱸᱡᱚᱢ ᱠᱮᱫᱟ ᱦᱩᱞᱜᱟᱹᱨᱤᱭᱟᱹ ᱵᱤᱨ ᱵᱟᱱᱴᱟ ᱯᱷᱩᱞᱪᱟᱸᱫᱽ ᱢᱩᱨᱢᱩ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱵᱟᱵᱚᱫ ᱛᱮ ᱛᱷᱩᱛᱤ᱾ ᱛᱷᱩᱛᱤᱭᱮᱫᱟᱭ ᱢᱚᱦᱟᱫᱮᱵ ᱦᱟᱸᱥᱫᱟ᱾ ᱯᱟᱹᱨᱥᱤ ᱞᱟᱹᱜᱤᱫ ᱡᱤᱣᱤ ᱡᱩᱫᱤ ᱪᱟᱞᱟᱜ, ᱮᱱᱛᱮ ᱨᱮᱦᱚᱸ ᱵᱟᱝ ᱵᱟᱝ ᱛᱮᱜᱮ ᱵᱚᱱ ᱟᱞᱟᱜ᱾ ᱯᱟᱹᱨᱥᱤ ᱯᱚᱦᱟ ᱛᱚᱞ ᱱᱟᱹᱲᱤ ᱵᱚᱱ ᱨᱟᱲᱟᱭ, ᱯᱟᱹᱨᱥᱤ ᱯᱚᱦᱟ ᱫᱮᱵᱚᱱ ᱡᱚᱛᱚᱱ ᱦᱟᱨᱟᱭ᱾ ᱛᱮᱦᱮᱧ ᱠᱷᱚᱱ 83 ᱥᱮᱨᱢᱟ ᱜᱟᱱ ᱞᱟᱦᱟ ᱱᱚᱝᱠᱟ ᱢᱚᱱᱮ ᱡᱤᱣᱤ ᱨᱤᱠᱤᱲ ᱠᱟᱛᱮ ᱡᱟᱦᱟᱸᱭ ᱥᱮᱨᱮᱧ ᱮ ᱜᱟᱜ ᱞᱮᱫᱟ, ᱩᱱᱤ ᱫᱚᱭ ᱦᱩᱭᱩᱜ ᱠᱟᱱᱟ ᱟᱵᱚᱨᱮᱱ ᱫᱩᱞᱟᱹᱲ ᱨᱤᱱᱤᱡ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ᱾ ᱮᱠᱮᱱ ᱚᱞ ᱥᱩᱢᱩᱝ ᱫᱚ ᱵᱟᱝ, ᱟᱵᱚᱣᱟᱜ ᱜᱚ ᱯᱟᱹᱨᱥᱤ ᱛᱚᱨᱟᱣ ᱞᱟᱹᱜᱤᱫ ᱩᱱᱤ ᱫᱚ ᱟᱭᱟᱜ ᱡᱤᱣᱤ ᱦᱚᱲᱢᱚᱭ ᱟᱞᱟᱭ ᱞᱮᱫᱟ᱾ ᱚᱱᱚᱞ, ᱚᱱᱚᱬᱦᱮ, ᱠᱟᱹᱦᱱᱤ, ᱥᱮᱨᱮᱧ ᱮᱢᱟᱱ ᱥᱟᱶᱦᱮᱫ ᱨᱮᱭᱟᱜ ᱱᱟᱱᱟ ᱦᱩᱱᱟᱹᱨ ᱯᱟᱦᱴᱟ ᱨᱮ ᱩᱱᱤᱭᱟᱜ ᱚᱥᱟᱢᱵᱷᱮᱲ ᱮᱱᱮᱢ ᱢᱮᱱᱟᱜ ᱠᱟᱫᱟ᱾ ᱚᱱᱚᱬᱦᱤᱭᱟᱹ ᱥᱟᱨᱚᱫᱟ ᱯᱨᱚᱥᱟᱫᱽ ᱫᱚ ᱥᱤᱨᱡᱚᱱ ᱨᱮᱭᱟᱜ ᱱᱟᱱᱟ ᱦᱩᱱᱟᱹᱨ ᱨᱩᱯ ᱧᱮᱞ ᱠᱟᱛᱮ ᱢᱚᱱᱮᱨᱮ ᱡᱟᱦᱟᱸ ᱨᱟᱹᱥᱠᱟᱹᱭ ᱧᱟᱢ ᱟᱠᱟᱫᱟ, ᱚᱱᱟᱜᱮ ᱟᱭᱟᱜ ᱚᱱᱚᱬᱦᱮ ᱨᱮᱭ ᱚᱞ ᱥᱚᱫᱚᱨ ᱠᱟᱫᱟ᱾ ᱩᱱᱤ ᱫᱚ ᱥᱤᱨᱡᱚᱱ ᱥᱟᱶ ᱜᱟᱛᱮ ᱠᱟᱛᱮ ᱜᱟᱹᱦᱤᱨ ᱫᱩᱞᱟᱹᱲ ᱛᱮᱭ ᱛᱚᱯᱚᱞ ᱟᱠᱟᱱᱟ᱾ ᱚᱱᱟ ᱞᱮᱠᱟᱨᱮ ᱩᱱᱤ ᱫᱚ ᱥᱤᱨᱡᱚᱱ ᱨᱮᱱ ᱚᱱᱚᱬᱦᱤᱭᱟᱹ ᱦᱚᱸᱵᱚᱱ ᱢᱮᱱ ᱫᱟᱲᱮᱭᱟᱭᱟ᱾ ᱥᱤᱨᱡᱚᱱ ᱨᱮᱭᱟᱜ ᱪᱚᱦᱚᱸᱠ ᱨᱩᱯ ᱛᱮ ᱢᱩᱦᱱᱤ ᱟᱠᱟᱱ ᱚᱱᱚᱬᱦᱤᱭᱟᱹ ᱡᱤᱣᱤ ᱨᱮ ᱛᱤᱱᱟᱹᱜ ᱟᱸᱫᱽᱢᱟᱸᱫᱮ ᱟᱹᱭᱠᱟᱹᱣ ᱮᱫᱟ, ᱚᱱᱟ ᱨᱮᱭᱟᱜ ᱡᱷᱟᱞᱟᱠ ᱫᱚ ᱱᱚᱝᱠᱟ ᱞᱮᱠᱟ ᱠᱟᱱᱟ᱾ ᱥᱤᱢᱟᱹ ᱥᱟᱲᱮ ᱥᱤᱨᱚᱢ ᱫᱟᱸᱫᱷᱤ, ᱜᱟᱜᱟᱜ ᱠᱟᱱᱮ ᱥᱩᱛᱟᱹᱢ ᱵᱤᱸᱫᱤ, ᱤᱧ ᱫᱚ ᱠᱟᱹᱢᱤ ᱟᱸᱫᱤ ᱪᱟᱸᱫᱤ, ᱵᱟᱹᱪᱩᱧ ᱧᱮᱞᱟᱱ ᱨᱮ᱾ ᱥᱮᱛᱟᱜ ᱥᱤᱥᱤᱨ ᱢᱩᱛᱤ ᱞᱮᱠᱟ, ᱵᱮᱲᱟᱭ ᱨᱟᱠᱟᱵ ᱯᱩᱨᱩᱵ ᱱᱟᱠᱷᱟ, ᱤᱧ ᱫᱚ ᱠᱟᱹᱢᱤ ᱦᱟᱠᱟ ᱪᱟᱠᱟ, ᱵᱟᱹᱪᱩᱧ ᱧᱮᱞᱟᱱ ᱨᱮ᱾ ᱥᱤᱨᱡᱚᱱ ᱥᱟᱶ ᱫᱚ ᱮᱱᱟᱝ ᱠᱷᱚᱱ ᱜᱮ ᱢᱟᱹᱱᱢᱤᱭᱟᱜ ᱜᱟᱹᱦᱤᱨ ᱥᱟᱹᱜᱟᱹᱭ ᱢᱮᱱᱟᱜ ᱠᱟᱫᱟ᱾ ᱤᱥᱠᱩᱞ ᱪᱟᱞᱟᱜ ᱦᱚᱨ ᱨᱮ ᱛᱟᱦᱮᱸ ᱠᱟᱱ ᱦᱮᱸᱥᱟᱜ ᱫᱟᱨᱮ, ᱡᱟᱦᱟᱸ ᱫᱚ ᱱᱩᱱ ᱫᱤᱱ ᱠᱷᱚᱱᱮ ᱧᱮᱞ ᱟᱹᱜᱩᱭᱮᱫ, ᱚᱱᱟ ᱢᱤᱫ ᱫᱤᱱ ᱢᱟᱜ ᱵᱷᱤᱸᱫᱟᱹᱲ ᱟᱠᱟᱱ ᱧᱮᱞᱛᱮ ᱚᱱᱚᱬᱦᱤᱭᱟᱹᱣᱟᱜ ᱡᱤᱣᱤ ᱞᱚᱜ ᱠᱟᱱᱟ᱾ ᱟᱡ ᱠᱟᱛᱷᱟᱭ, ᱦᱮᱸᱥᱟᱜ ᱫᱟᱨᱮ ᱵᱟᱹᱱᱩᱜ ᱛᱮ ᱜᱟᱛᱮ ᱠᱷᱚᱱᱮ ᱵᱮᱜᱟᱨᱮᱱ ᱞᱮᱠᱟ ᱚᱱᱚᱬᱦᱤᱭᱟᱹ ᱫᱚᱭ ᱦᱟᱭ ᱪᱚᱜ ᱮᱫᱟ᱾ ᱡᱮᱞᱮᱠᱟ, ᱚᱠᱟ ᱨᱮᱠᱤᱱ ᱨᱟᱜᱟ ᱛᱮᱦᱮᱧ ᱠᱷᱚᱱᱟᱜ ᱡᱩᱨᱤ ᱢᱟᱞᱟ ᱯᱚᱛᱟᱢ ᱠᱩᱠᱩ ᱰᱩᱵᱩᱨ, ᱟᱥᱨᱟ ᱫᱟᱨᱮ ᱛᱟᱹᱠᱤᱱ ᱵᱷᱤᱸᱫᱟᱹᱲ ᱟᱠᱟᱱ, ᱵᱟᱹᱠᱤᱱ ᱵᱟᱰᱟᱭ ᱟᱠᱟᱫ ᱱᱩᱠᱤᱱ ᱴᱩᱣᱟᱹᱨ᱾ ᱦᱮᱸᱥᱟᱜ ᱫᱟᱨᱮ, ᱛᱤᱱᱟᱹᱜ ᱱᱟᱯᱟᱭ ᱛᱟᱦᱮᱸ ᱠᱟᱱᱟᱢ ᱱᱚᱰᱮ ᱦᱤᱯᱤᱲ ᱦᱤᱯᱤᱲ, ᱩᱢᱩᱞ ᱛᱟᱢ ᱨᱮ ᱫᱩᱲᱩᱵ ᱥᱟᱶᱛᱮ ᱦᱤᱲᱤᱧᱚᱜ ᱠᱟᱱ ᱛᱟᱦᱮᱸ ᱡᱤᱣᱤ ᱥᱤᱠᱤᱲ᱾ ᱥᱤᱨᱡᱚᱱ ᱥᱟᱶ ᱡᱤᱣᱤᱭᱟᱱ ᱠᱚᱣᱟᱜ ᱥᱟᱹᱜᱟᱹᱭ ᱛᱤᱱᱟᱹᱜ ᱜᱟᱹᱦᱤᱨ ᱢᱮᱱᱟᱜ ᱠᱟᱫᱟ, ᱚᱱᱟᱜᱮ ᱱᱚᱰᱮ ᱫᱚ ᱚᱱᱚᱬᱦᱤᱭᱟᱹᱭ ᱥᱟᱵ ᱨᱟᱠᱟᱵ ᱠᱟᱫᱟ᱾ ᱚᱱᱠᱟᱜᱮ ᱟᱥᱟᱲ ᱥᱟᱱ ᱫᱤᱱ ᱨᱮᱭᱟᱜ ᱥᱮᱨᱢᱟ ᱠᱟᱹᱨᱤᱜᱚᱞᱟᱜ ᱪᱟᱫᱚᱨ ᱵᱟᱫᱚᱨ ᱧᱮᱞᱛᱮ ᱚᱱᱚᱬᱦᱤᱭᱟᱹ ᱫᱚ ᱨᱟᱹᱥᱠᱟᱹ ᱛᱮᱭ ᱪᱷᱮᱡ ᱵᱮᱡ ᱟᱠᱟᱱᱟ᱾ ᱚᱱᱟ ᱫᱚ ᱱᱚᱝᱠᱟ: ᱨᱟᱦᱞᱟᱭ ᱧᱤᱨ ᱠᱟᱱ ᱦᱟᱹᱨᱯᱷᱟᱹᱨ, ᱧᱮᱞ ᱞᱮᱢ ᱫᱟᱜ ᱠᱮᱫ ᱛᱟᱭᱱᱚᱢ, ᱢᱮᱫ ᱨᱮᱢ ᱧᱮᱞ ᱛᱟᱭ ᱥᱟᱨᱥᱟᱨ, ᱥᱮᱨᱢᱟᱭ ᱧᱟᱢ ᱠᱮᱫ ᱟᱭᱱᱚᱢ᱾ ᱥᱮᱨᱢᱟ ᱯᱷᱟᱨᱪᱟᱜ ᱥᱟᱶᱛᱮ ᱪᱮᱬᱮ ᱪᱤᱯᱨᱩᱫ ᱠᱚ ᱯᱷᱟᱨᱠᱟᱜ, ᱪᱮᱫ ᱪᱚᱭ ᱧᱟᱢ ᱜᱚᱫ ᱟᱱᱛᱮ ᱛᱩᱲ ᱫᱚᱭ ᱧᱤᱨ ᱠᱮᱫ ᱢᱟᱲᱠᱟᱜ᱾ ᱢᱮᱱᱠᱷᱟᱱ ᱵᱟᱥᱛᱚᱵ ᱨᱮᱭᱟᱜ ᱫᱷᱤᱨᱤ ᱪᱟᱹᱴᱟᱹᱱᱤ ᱥᱟᱶ ᱮ ᱛᱟᱹᱠᱤᱡ ᱛᱟᱹᱠᱤᱡ ᱮᱱᱠᱷᱟᱱ ᱚᱱᱚᱬᱦᱤᱭᱟᱹ ᱫᱚ ᱦᱩᱫᱤᱥ ᱦᱮᱡ ᱟᱫᱮᱭᱟ, ᱥᱚᱢᱟᱡᱽ ᱨᱮᱱ ᱢᱤᱫ ᱵᱟᱨ ᱢᱩᱴᱷᱩ ᱦᱚᱲᱜᱮ ᱡᱤᱭᱚᱱ ᱨᱮᱭᱟᱜ ᱨᱟᱹᱥᱠᱟᱹ ᱫᱚᱠᱚ ᱵᱷᱩᱸᱡᱟᱹᱣ ᱡᱚᱝ ᱠᱟᱱᱟ ᱟᱨ ᱮᱴᱟᱜ ᱠᱚᱫᱚ ᱵᱮᱵᱟᱠ ᱦᱚᱦᱚᱞᱚᱜ ᱠᱟᱛᱮ ᱢᱮᱱᱟᱜ ᱟᱠᱟᱫ ᱠᱚᱣᱟ᱾ ᱚᱱᱟᱛᱮ ᱥᱤᱵᱚᱲ ᱚᱪᱚᱜ ᱠᱟᱱ, ᱥᱟᱱᱛᱟᱣ ᱚᱪᱚᱜ ᱠᱟᱱ ᱦᱚᱲ ᱡᱩᱢᱤᱫ ᱠᱟᱛᱮ ᱟᱸᱫᱳᱲ ᱞᱟᱹᱜᱤᱫ ᱚᱱᱚᱬᱦᱤᱭᱟᱹ ᱫᱚᱭ ᱪᱤᱨᱜᱟᱹᱞ ᱠᱟᱫ ᱠᱚᱣᱟ᱾ ᱩᱫᱟᱹᱨ ᱱᱟᱪᱟᱨ ᱦᱚᱲ ᱵᱚᱦᱚᱜ ᱛᱩᱞ ᱠᱟᱛᱮ ᱛᱤᱸᱜᱩ ᱞᱟᱹᱜᱤᱫ ᱮ ᱩᱫᱽᱜᱟᱹᱣ ᱠᱟᱫ ᱠᱚᱣᱟ᱾ ᱵᱚᱭᱦᱟ ᱮᱦᱳ, ᱡᱟᱹᱯᱤᱫ ᱮᱫᱟᱢ ᱛᱤᱱᱟᱹᱜ? ᱡᱟ ᱡᱩᱜᱽ ᱜᱮᱢ ᱥᱟᱡᱟᱣ ᱮᱱᱟ ᱩᱫᱟᱹᱨ, ᱨᱮᱸᱜᱮᱡ ᱱᱟᱪᱟᱨ ᱟᱨ ᱱᱟᱦᱟᱪᱟᱨ ᱩᱱᱟᱹᱜ, ᱥᱟᱦᱟᱣ ᱠᱟᱜ ᱟᱢ, ᱱᱤᱛ ᱦᱚᱸ ᱢᱮᱱᱟᱢ ᱩᱫᱟᱹᱨ᱾ ᱚᱱᱠᱟᱜᱮ ᱪᱤᱨᱜᱟᱹᱞ, ᱦᱩᱞ ᱨᱮ, ᱟᱢ, ᱠᱩᱠᱞᱤ ᱮᱢᱟᱱ ᱟᱭᱢᱟ ᱚᱱᱚᱬᱦᱮ ᱨᱮ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱨᱚᱲ ᱫᱟᱨᱟᱢᱤᱡ ᱥᱮ ᱯᱨᱚᱛᱤᱵᱟᱫᱤ ᱚᱱᱚᱬᱦᱤᱭᱟᱹ ᱞᱮᱠᱟᱛᱮᱭ ᱥᱚᱫᱚᱨ ᱠᱟᱱᱟ᱾ ᱪᱤᱨᱜᱟᱹᱞ, ᱪᱤᱨᱜᱟᱹᱞ, ᱟᱵᱚᱱ ᱨᱮᱭᱟᱜ ᱥᱚᱱᱚᱛ ᱫᱤᱥᱚᱢ ᱯᱷᱩᱨᱜᱟᱹᱞ, ᱯᱷᱩᱨᱜᱟᱹᱞ᱾ ᱫᱤᱥᱚᱢ ᱦᱚᱲ ᱠᱚ ᱨᱟᱲᱟ ᱵᱟᱲᱟᱭᱮᱱᱟ, ᱟᱵᱚ ᱵᱚᱱ ᱨᱟᱲᱟᱜᱼᱟ ᱛᱤᱱ ᱨᱮ? ᱪᱟᱜ ᱵᱚ ᱛᱟᱦᱮᱱᱟ ᱴᱤᱨᱟᱹ ᱞᱮᱸᱫᱟ ᱠᱟᱛᱮ, ᱪᱟᱜ ᱵᱚ ᱛᱟᱦᱮᱱᱟ ᱡᱷᱤᱱ ᱨᱮ? ᱥᱟᱶᱦᱟᱜ ᱞᱮᱠᱟ ᱵᱮᱨ ᱫᱚ ᱢᱮᱱᱟᱭᱟ, ᱧᱩᱦᱩᱢ ᱦᱤᱡᱩᱜᱼᱟ ᱟᱹᱣᱨᱤ᱾ ᱫᱮᱞᱟ ᱦᱳ ᱛᱟᱲᱟᱢ, ᱛᱟᱲᱟᱢ ᱦᱚᱫ ᱢᱮ, ᱩᱥᱟᱹᱨᱟ ᱢᱤᱢᱤᱫ ᱯᱟᱹᱣᱲᱤ᱾ ᱥᱟᱨᱚᱫᱟ ᱯᱨᱚᱥᱟᱫᱽ ᱫᱚ ᱟᱹᱰᱤ ᱨᱮᱸᱜᱮᱡ ᱚᱲᱟᱜ ᱨᱮᱱ ᱦᱚᱯᱚᱱ᱾ ᱨᱮᱸᱜᱮᱡ ᱦᱚᱲ ᱠᱚ ᱛᱟᱞᱟ ᱨᱮᱜᱮ ᱩᱱᱤᱭᱟᱜ ᱛᱟᱱᱟᱦᱮᱱ, ᱨᱚᱲ ᱞᱟᱸᱫᱟ, ᱮᱱᱮᱡ ᱥᱮᱨᱮᱧ ᱥᱟᱱᱟᱢ᱾ ᱩᱱᱤ ᱫᱚ ᱨᱮᱸᱜᱮᱡ ᱦᱚᱲᱟᱜ ᱫᱩᱠ ᱦᱟᱨᱠᱮᱛ ᱮᱠᱮᱱ ᱧᱮᱞ ᱥᱩᱢᱩᱝ ᱫᱚ ᱵᱟᱝ, ᱟᱭᱟᱜ ᱡᱤᱣᱤ ᱨᱮᱭ ᱵᱷᱩᱸᱡᱟᱹᱣ ᱠᱟᱫᱟ᱾ ᱚᱱᱟᱛᱮ ᱩᱱᱠᱩᱣᱟᱜ ᱫᱩᱠ ᱫᱟᱸᱫᱤ ᱱᱩᱱᱟᱹᱜ ᱢᱚᱸᱡᱽ ᱛᱮᱭ ᱞᱟᱹᱭ ᱫᱟᱲᱮ ᱠᱟᱫᱟ᱾ ᱡᱮᱞᱮᱠᱟ, ᱵᱟᱹᱵᱩᱭ ᱨᱟᱜᱟ ᱠᱷᱩᱱᱩᱜ ᱠᱷᱩᱱᱩᱜ, ᱚᱲᱟᱜ ᱨᱮᱢᱟ ᱡᱚᱢᱟᱜ ᱵᱟᱹᱱᱩᱜ, ᱡᱩᱨᱤ ᱦᱳ, ᱞᱟᱹᱭᱟᱹᱧ ᱢᱮ ᱪᱮᱫ ᱤᱧ ᱮᱢᱟᱭᱟ? ᱢᱟᱹᱭᱮ ᱨᱟᱜᱟ ᱩᱨᱩ ᱠᱚᱸᱰᱮᱞ, ᱡᱤᱣᱤ ᱡᱟᱠᱮ ᱦᱮᱛᱮᱞ ᱜᱮᱸᱡᱮᱞ, ᱡᱩᱨᱤ ᱦᱳ, ᱞᱟᱹᱭᱟᱹᱧ ᱢᱮ ᱪᱮᱫ ᱤᱧ ᱮᱢᱟᱭᱟ? ᱚᱱᱠᱟᱜᱮ ᱟᱨᱦᱚᱸ ᱚᱠᱟ ᱡᱚᱠᱷᱟᱱ ᱫᱚ, ᱵᱩᱥᱩᱵ ᱵᱟᱹᱱᱩᱜ ᱥᱟᱹᱲᱤᱢ ᱨᱮᱢᱟ, ᱜᱚᱴᱟ ᱚᱲᱟᱜ ᱧᱮᱞ ᱢᱮ ᱢᱟ, ᱫᱟᱜ ᱡᱚᱨᱚᱜ ᱥᱤᱰᱟᱹᱨ ᱵᱟᱰᱮᱨ, ᱚᱲᱟᱜ ᱡᱟᱠᱮ ᱰᱤᱧ ᱰᱟᱵᱩᱨᱮᱱ᱾ ᱚᱠᱟ ᱥᱮᱡᱟᱹᱧ ᱦᱟᱴᱟᱜ ᱰᱟᱹᱞᱤᱡ, ᱟᱡ ᱠᱟᱛᱷᱟᱡ ᱤᱧ ᱜᱮ ᱵᱩᱞᱤᱡ, ᱞᱚᱦᱚᱫ ᱮᱱᱟᱭ ᱢᱮᱨᱚᱢ, ᱞᱚᱦᱚᱫ ᱮᱱᱟᱭ ᱥᱤᱢ ᱫᱚ ᱵᱟᱹᱵᱩᱨᱮᱱ᱾ ᱥᱟᱨᱚᱫᱟ ᱯᱨᱚᱥᱟᱫᱽ ᱫᱚ ᱡᱤᱣᱤ ᱨᱮᱭᱟᱜ ᱠᱟᱛᱷᱟ ᱱᱩᱱᱟᱹᱜ ᱟᱞᱜᱟᱛᱮ ᱟᱨ ᱱᱟᱯᱟᱭ ᱛᱮᱭ ᱯᱷᱩᱴᱮᱞ ᱫᱟᱲᱮ ᱟᱠᱟᱫ ᱛᱮᱲᱚᱝ ᱩᱱᱤ ᱫᱚ ᱡᱚᱛᱚ ᱦᱚᱲ ᱨᱮᱱ ᱫᱩᱞᱟᱹᱲ ᱨᱤᱱᱤᱡ ᱚᱱᱚᱬᱦᱤᱭᱟᱹᱭ ᱦᱩᱭ ᱟᱠᱟᱱᱟ᱾ ᱢᱟᱱᱚᱵᱚᱛᱟᱵᱟᱫᱤ ᱱᱩᱭ ᱚᱱᱚᱬᱦᱤᱭᱟᱹ ᱫᱚ ᱧᱮᱞᱚᱜ ᱛᱮ ᱟᱹᱰᱤ ᱩᱫᱟᱹᱨ ᱟᱨ ᱥᱚᱲᱟ ᱢᱚᱱᱚᱱ ᱦᱚᱲᱮ ᱛᱟᱦᱮᱸ ᱠᱟᱱᱟ᱾ ᱢᱚᱱᱮ ᱛᱟᱭ ᱫᱚ ᱟᱡ ᱠᱟᱛᱷᱟᱡ ᱵᱟᱦᱟ ᱞᱮᱠᱟ ᱜᱮ ᱞᱟᱹᱵᱤᱫ᱾ ᱢᱮᱱᱠᱷᱟᱱ ᱢᱟᱹᱱᱢᱤ ᱪᱮᱛᱟᱱ ᱵᱟᱹᱲᱤᱡ ᱵᱤᱪᱟᱹᱨ ᱟᱨ ᱱᱟᱦᱟᱪᱟᱨᱮ ᱧᱮᱞ ᱟᱠᱟᱫ ᱥᱮ, ᱩᱱᱤ ᱫᱚ ᱪᱮᱴᱮᱨ ᱞᱮᱠᱟ ᱜᱮ ᱠᱮᱴᱮᱡ ᱮ ᱦᱩᱭ ᱟᱠᱟᱱᱟ᱾ ᱚᱱᱠᱟᱱ ᱴᱷᱮᱱ ᱫᱚ ᱛᱤᱥ ᱦᱚᱸ ᱚᱠᱚᱭ ᱴᱷᱮᱱ ᱦᱚᱸ ᱵᱚᱦᱚᱜ ᱵᱟᱭ ᱛᱩᱸᱵᱩᱫ ᱟᱠᱟᱫᱟ᱾ ᱵᱤᱪᱠᱚᱢ ᱚᱱᱚᱬᱦᱮ ᱛᱟᱞᱟᱛᱮᱭ ᱨᱚᱲ ᱫᱟᱨᱟᱢ ᱟᱠᱟᱫᱟ᱾ ᱟᱵᱚ ᱵᱚᱱ ᱵᱟᱰᱟᱭᱟ, ᱰᱟᱹᱱ ᱫᱚ ᱢᱤᱫ ᱟᱸᱫᱷᱟ ᱯᱟᱹᱛᱭᱟᱹᱣ ᱠᱟᱱᱟ᱾ ᱱᱚᱣᱟ ᱫᱚ ᱟᱹᱰᱤ ᱱᱤᱨᱤᱜᱷᱤᱱ ᱟᱨ ᱚᱢᱟᱱᱚᱵᱤᱠ ᱦᱚᱸ ᱠᱟᱱᱟ᱾ ᱰᱟᱹᱱ ᱰᱟᱹᱯᱟᱹᱱ ᱦᱚᱛᱮᱡ ᱛᱮ ᱛᱤᱱᱟᱹᱜ ᱡᱮ ᱱᱟᱪᱟᱨ ᱦᱚᱲ ᱠᱚ ᱜᱚᱡ ᱦᱚᱪᱚᱜ ᱠᱟᱱᱟ, ᱫᱟᱞ ᱛᱚᱞ ᱯᱷᱩᱨᱟᱹᱱ ᱦᱚᱪᱚᱜ ᱠᱟᱱᱟ, ᱚᱱᱟ ᱨᱮᱭᱟᱜ ᱞᱮᱠᱷᱟ ᱡᱚᱠᱷᱟ ᱫᱚ ᱵᱟᱹᱱᱩᱜᱼᱟ᱾ ᱟᱫᱚᱢ ᱡᱚᱠᱷᱟᱱ ᱫᱚ ᱟᱛᱳ ᱠᱷᱚᱱ ᱦᱚᱸᱠᱚ ᱞᱟᱜᱟ ᱰᱤᱜᱽᱞᱟᱹᱣ ᱦᱚᱪᱚᱜ ᱠᱟᱱᱟ᱾ ᱱᱚᱣᱟ ᱫᱚ ᱟᱵᱚ ᱥᱚᱢᱟᱡᱽ ᱨᱮᱭᱟᱜ ᱞᱟᱡᱟᱣ, ᱡᱟᱦᱟᱸ ᱫᱚ ᱦᱤᱱᱫᱩ ᱠᱚᱣᱟᱜ ᱥᱮᱫᱟᱭᱟᱜ ᱥᱚᱛᱤᱫᱟᱦᱚ ᱯᱨᱚᱛᱷᱟ ᱥᱟᱶ ᱜᱮ ᱛᱩᱞᱩᱡ ᱜᱟᱱᱚᱜᱼᱟ᱾ ᱚᱱᱚᱬᱦᱤᱭᱟᱹ ᱫᱚ ᱚᱱᱟᱛᱮ ᱰᱟᱹᱱ ᱯᱟᱹᱛᱭᱟᱹᱣ ᱵᱤᱨᱩᱫᱽ ᱨᱮ ᱟᱭᱟᱜ ᱠᱚᱞᱚᱢ ᱫᱚ ᱛᱟᱨᱣᱟᱲᱮ ᱠᱷᱚᱱ ᱦᱚᱸ ᱰᱷᱮᱨᱮ ᱞᱟᱥᱮᱨ ᱞᱮᱫᱟ᱾ ᱩᱱᱤ ᱫᱚ ᱪᱚᱠᱟᱜ ᱠᱟᱛᱮ ᱥᱮ ᱪᱤᱜᱟᱹᱨᱤ ᱠᱟᱛᱮ ᱱᱚᱝᱠᱟᱭ ᱜᱟᱵᱟᱱ ᱟᱠᱟᱫᱟ, "ᱱᱤᱭᱟᱹ ᱪᱷᱚᱴ ᱜᱤᱧ ᱞᱟᱹᱭ ᱚᱡᱟᱨ, ᱟᱵᱚᱣᱟᱜ ᱫᱚ ᱵᱟᱹᱱᱩᱜ ᱜᱮᱭᱟ ᱥᱮ ᱟᱡᱟᱨ ᱵᱮᱡᱟᱨ? ᱵᱟᱝ ᱠᱚ ᱛᱟᱦᱮᱱ ᱠᱷᱟᱱ ᱰᱟᱹᱱ, ᱵᱟᱝ ᱛᱟᱦᱮᱱ ᱠᱷᱟᱱ ᱜᱩᱡᱩᱜ ᱨᱮᱭᱟᱜ ᱱᱚᱣᱟ ᱩᱠᱟᱹᱱ, ᱫᱷᱤᱨᱤ ᱞᱮᱠᱟ ᱜᱮᱵᱚᱱ ᱪᱮᱴᱮᱨ ᱠᱚᱜᱼᱟ, ᱞᱩᱢᱟᱹᱝ ᱞᱮᱠᱟ ᱜᱮᱵᱚᱱ ᱛᱚᱞ ᱠᱚᱜᱼᱟ᱾" ᱢᱮᱱᱠᱷᱟᱱ ᱚᱱᱚᱬᱦᱤᱭᱟᱹ ᱥᱟᱨᱚᱫᱟ ᱯᱨᱚᱥᱟᱫᱽ ᱫᱚ ᱱᱟᱥᱮ ᱦᱚᱸ ᱱᱟᱥᱛᱤᱠ ᱫᱚ ᱵᱟᱭ ᱛᱟᱦᱮᱸ ᱠᱟᱱᱟ᱾ ᱵᱤᱪᱠᱚᱢ ᱪᱟᱸᱫᱚ ᱵᱚᱸᱜᱟ ᱪᱮᱛᱟᱱ ᱨᱮ ᱟᱭᱟᱜ ᱜᱟᱹᱦᱤᱨ ᱯᱟᱹᱛᱭᱟᱹᱣ ᱛᱟᱦᱮᱸ ᱠᱟᱱᱟ᱾ ᱟᱭᱟᱜ ᱦᱩᱫᱤᱥ ᱛᱮ ᱪᱟᱸᱫᱚ ᱵᱚᱸᱜᱟ ᱫᱚ ᱠᱟᱱᱟᱭ ᱥᱤᱥᱤᱨᱡᱟᱹᱣᱤᱡ, ᱵᱟᱵᱟᱧᱪᱟᱣᱤᱡ ᱟᱨ ᱤᱫᱤᱭᱤᱡ ᱦᱚᱸ᱾ ᱩᱱᱤᱭᱟᱜ ᱟᱭᱢᱟ ᱥᱮᱨᱮᱧ ᱟᱨ ᱚᱱᱚᱬᱦᱮ ᱨᱮ ᱟᱭᱟᱜ ᱱᱚᱣᱟ ᱟᱫᱷᱭᱟᱛᱢᱤᱠ ᱪᱮᱛᱚᱱᱟ ᱨᱮᱭᱟᱜ ᱠᱟᱛᱷᱟ ᱥᱚᱫᱚᱨ ᱟᱠᱟᱱᱟ᱾ ᱩᱱᱤ ᱫᱚ ᱟᱡ ᱨᱮᱱ ᱡᱤᱭᱚᱱ ᱞᱟᱹᱣᱲᱤᱭᱟᱹ ᱴᱷᱮᱱ ᱱᱮᱦᱚᱨ ᱮ ᱫᱚᱦᱚ ᱟᱠᱟᱫᱟ, "ᱥᱟᱺᱜᱤᱧ ᱠᱷᱚᱱᱤᱧ ᱦᱮᱡ ᱟᱠᱟᱱ, ᱰᱷᱚᱸᱜᱟ ᱨᱮᱫᱩᱧ ᱫᱮᱡ ᱟᱠᱟᱱ, ᱚᱠᱟ ᱟᱫᱩᱧ ᱥᱮᱱᱚᱜ ᱠᱟᱱ, ᱞᱟᱹᱣᱲᱤᱭᱟᱹ, ᱚᱠᱟᱢ ᱤᱫᱤᱧᱟ? ᱮᱦᱳ, ᱮᱦᱳ, ᱞᱟᱹᱣᱲᱤᱭᱟᱹ, ᱟᱞᱚᱢ ᱤᱫᱤᱧ ᱟᱹᱣᱲᱤᱭᱟᱹ, ᱚᱠᱟ ᱫᱤᱥᱚᱢ ᱥᱟᱹᱨᱤᱭᱟ, ᱤᱫᱤ ᱛᱮᱦᱚᱸ ᱚᱸᱰᱮᱢ ᱤᱫᱤᱧᱟ?" ᱜᱚ ᱯᱟᱹᱨᱥᱤ ᱫᱩᱞᱟᱹᱲᱤᱭᱟᱹᱭ ᱛᱟᱦᱮᱸ ᱠᱟᱱᱟ ᱥᱟᱨᱚᱫᱟ ᱯᱨᱚᱥᱟᱫᱽ ᱠᱤᱥᱠᱩ᱾ ᱩᱱᱤᱭᱟᱜ ᱚᱞ ᱯᱟᱹᱨᱥᱤ ᱯᱚᱦᱟ, ᱮ ᱤᱧᱟᱹᱜ ᱡᱟᱱᱟᱢ ᱨᱚᱲ, ᱜᱤᱨᱟᱹ, ᱫᱮᱵᱚᱱ ᱫᱚᱲᱚᱢ, ᱛᱚᱯᱚᱞᱚᱜᱼᱟ ᱵᱚᱱ, ᱨᱚᱲ ᱫᱚ ᱡᱩᱫᱟᱹ ᱜᱮᱭᱟ ᱮᱢᱟᱱ ᱟᱹᱛᱷᱟᱹᱱ ᱥᱮᱨᱮᱧ ᱟᱨ ᱚᱱᱚᱬᱦᱮ ᱨᱮ ᱩᱱᱤ ᱫᱚ ᱯᱟᱹᱨᱥᱤ ᱫᱩᱞᱟᱹᱲ ᱨᱮᱭᱟᱜ ᱠᱟᱛᱷᱟᱭ ᱞᱟᱹᱭ ᱥᱚᱫᱚᱨ ᱟᱠᱟᱫᱟ᱾ ᱮᱠᱮᱱ ᱤᱱᱟᱹ ᱫᱚ ᱵᱟᱝ, ᱟᱭᱢᱟ ᱥᱟᱶᱦᱮᱫ ᱵᱟᱭᱥᱤ ᱠᱚ ᱥᱟᱶ ᱦᱚᱸ ᱩᱱᱤ ᱫᱚ ᱡᱚᱯᱚᱲᱟᱭᱮ ᱛᱟᱦᱮᱸ ᱠᱟᱱᱟ᱾ ᱱᱚᱣᱟ ᱠᱚ ᱥᱮᱨᱮᱧ ᱟᱨ ᱚᱱᱚᱬᱦᱮ ᱛᱮ ᱩᱱᱤ ᱫᱚ ᱫᱤᱥᱚᱢ ᱦᱚᱲᱮ ᱩᱢᱡᱷᱟᱹᱣ ᱞᱮᱫ ᱠᱚ ᱛᱟᱦᱮᱱᱟ᱾ ᱡᱟᱦᱟᱸ ᱠᱚ ᱥᱮᱨᱮᱧ ᱫᱚ ᱟᱭᱟᱜ ᱚᱱᱛᱚᱨ ᱨᱮ ᱡᱟᱣᱜᱮ ᱜᱩᱨᱞᱟᱹᱜ ᱠᱟᱱ ᱛᱟᱦᱮᱸᱱ, ᱚᱱᱠᱟᱱ ᱢᱤᱫᱴᱮᱱᱟᱜ ᱫᱚ ᱦᱩᱭᱩᱜ ᱠᱟᱱᱟ, ᱨᱮᱸᱜᱮᱡ ᱨᱮ ᱛᱮᱛᱟᱝ ᱨᱮ, ᱮᱢᱚᱜ ᱨᱮ ᱟᱛᱟᱝ ᱨᱮ, ᱡᱟᱱᱟᱢ ᱨᱚᱲ ᱛᱮ ᱨᱚᱲ ᱡᱚᱝ, ᱨᱚᱲ ᱫᱚ ᱡᱩᱫᱟᱹ ᱜᱮᱭᱟ᱾ ᱡᱟᱱᱟᱢ ᱨᱚᱲ ᱵᱮᱜᱚᱨ ᱩᱠᱩᱨ ᱛᱟᱢ ᱰᱚᱜᱚᱨ, ᱤᱧᱟᱹᱜ ᱡᱤᱣᱤ ᱚᱦᱚᱸᱭ ᱨᱟᱲᱮᱡ ᱠᱮᱭᱟ᱾ ᱡᱟᱱᱟᱢ ᱨᱚᱲ, ᱨᱚᱲ ᱫᱚ ᱡᱩᱫᱟᱹ ᱜᱮᱭᱟ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱵᱷᱟᱜᱮ ᱥᱮᱨᱮᱧ ᱠᱟᱹᱨᱤᱜᱚᱞᱮ ᱛᱟᱦᱮᱸ ᱠᱟᱱᱟ᱾ ᱮᱠᱟᱞ ᱟᱹᱱᱟᱹᱲᱤ ᱦᱚᱲ ᱦᱚᱸ ᱡᱟᱦᱟᱸᱭ ᱱᱚᱣᱟᱭ ᱥᱮᱨᱮᱧ ᱞᱮᱠᱷᱟᱱ, ᱩᱱᱤ ᱫᱚ ᱛᱷᱤᱨ ᱵᱟᱭ ᱛᱟᱦᱮᱸ ᱫᱟᱲᱮᱭᱟᱜ ᱠᱟᱱ ᱛᱟᱦᱮᱱᱟ᱾ ᱩᱱᱤ ᱥᱩᱨ ᱥᱮᱱ ᱠᱟᱛᱮ ᱟᱡ ᱦᱚᱸ ᱨᱟᱦᱟᱭ ᱡᱩᱨᱤᱭᱮᱫ ᱛᱟᱦᱮᱱᱟ᱾ ᱚᱱᱚᱬᱦᱤᱭᱟᱹᱣᱟᱜ ᱠᱟᱛᱷᱟ ᱛᱮ, ᱡᱟᱱᱟᱢ ᱯᱟᱹᱨᱥᱤ ᱫᱚ ᱟᱹᱰᱤ ᱢᱟᱨᱟᱝ ᱟᱹᱭᱫᱟᱹᱨᱤ ᱠᱟᱱᱟ᱾ ᱡᱟᱱᱟᱢ ᱫᱤᱥᱚᱢ ᱟᱨ ᱡᱟᱱᱟᱢ ᱟᱭᱳ ᱛᱟᱭᱱᱚᱢ ᱜᱮ ᱱᱚᱣᱟ ᱴᱷᱟᱶ᱾ ᱩᱱ ᱢᱟᱨᱟᱝ ᱟᱹᱭᱫᱟᱹᱨᱤ ᱫᱚ ᱠᱚᱭ ᱠᱟᱛᱮ ᱥᱮ ᱫᱟᱭᱟ ᱠᱟᱛᱮ ᱫᱚ ᱵᱟᱝ ᱧᱟᱢᱚᱜᱼᱟ᱾ ᱚᱱᱟ ᱞᱟᱹᱜᱤᱫ ᱢᱤᱫ ᱥᱩᱛᱟᱹᱢ ᱛᱮ ᱡᱚᱛᱚ ᱠᱚ ᱛᱚᱯᱚᱞᱚᱜ ᱦᱩᱭᱩᱜᱼᱟ᱾ ᱚᱞ ᱟᱠᱟᱫᱟᱭ, ᱥᱤᱞᱤ ᱥᱩᱛᱟᱹᱢ ᱛᱮᱵᱚᱱ ᱛᱚᱯᱚᱞᱚᱜᱼᱟ ᱫᱮ, ᱵᱤᱦᱟᱨ, ᱵᱮᱝᱜᱚᱞ, ᱟᱥᱟᱢ, ᱩᱰᱤᱥᱟ ᱦᱚᱲ᱾ ᱯᱤᱞᱪᱩ ᱦᱟᱲᱟᱢ ᱨᱮᱱ ᱦᱚᱯᱚᱱ ᱡᱚᱛᱚ, ᱢᱤᱫ ᱜᱮ ᱛᱟᱵᱚᱱᱟ ᱫᱷᱩᱛᱤ ᱫᱚᱛᱚ, ᱢᱤᱫ ᱜᱮ ᱛᱟᱵᱚᱱᱟ ᱜᱚ ᱯᱟᱹᱨᱥᱤ ᱨᱚᱲ᱾ ᱥᱤᱞᱤ ᱥᱩᱛᱟᱹᱢ ᱛᱮᱵᱚᱱ ᱛᱚᱯᱚᱞᱚᱜᱼᱟ ᱫᱮ, ᱵᱤᱦᱟᱨ, ᱵᱮᱝᱜᱚᱞ, ᱟᱥᱟᱢ, ᱩᱰᱤᱥᱟ ᱦᱚᱲ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱛᱮᱦᱮᱧ ᱟᱵᱚ ᱛᱟᱞᱟᱨᱮ ᱵᱟᱹᱱᱩᱜ ᱜᱮᱭᱟ, ᱢᱮᱱᱠᱷᱟᱱ ᱩᱱᱤᱭᱟᱜ ᱟᱸᱥ ᱟᱨ ᱠᱩᱠᱢᱩ ᱫᱚ ᱥᱟᱹᱨᱤ ᱠᱟᱱᱟ᱾ ᱥᱟᱱᱛᱟᱲᱤ ᱯᱟᱹᱨᱥᱤ ᱛᱮᱦᱮᱧ ᱵᱷᱟᱨᱚᱛ ᱨᱮᱭᱟᱜ ᱥᱚᱝᱵᱤᱫᱷᱟᱱ ᱨᱮ ᱟᱸᱜᱚᱪ ᱟᱠᱟᱱᱟ᱾ ᱯᱟᱹᱨᱥᱤ ᱯᱚᱦᱟ ᱦᱟᱨᱟ ᱤᱫᱤᱜ ᱠᱟᱱᱟ ᱟᱨ ᱚᱱᱟ ᱠᱷᱚᱱᱟᱜ ᱡᱚᱦᱚ ᱵᱟᱦᱟ ᱦᱚᱸ ᱞᱮᱜᱮᱡ ᱞᱮᱜᱮᱡ ᱥᱟᱜᱮᱱ ᱤᱫᱤᱜ ᱠᱟᱱᱟ᱾ ᱚᱱᱟᱛᱮ ᱢᱤᱫ ᱚᱱᱚᱬᱦᱤᱭᱟᱹᱣᱟᱜ ᱠᱟᱛᱷᱟ ᱛᱮ ᱢᱮᱢᱮᱱ ᱥᱟᱱᱟᱣᱟ, ᱥᱟᱨᱚᱫᱟ ᱯᱨᱚᱥᱟᱫᱽ, ᱪᱤᱠᱟᱹᱛᱤᱧ ᱞᱟᱹᱭᱟ ᱵᱟᱹᱱᱩᱜ ᱢᱮᱭᱟ ᱟᱢ? ᱫᱷᱟᱹᱨᱛᱤ ᱨᱮ ᱛᱤᱢᱤᱱ ᱫᱤᱱ ᱛᱟᱦᱮᱱᱟ ᱦᱚᱭ ᱫᱟᱜ, ᱛᱟᱦᱮᱱᱟ ᱵᱮᱲᱟ ᱛᱟᱨᱟᱥ ᱫᱟᱨᱮ ᱱᱟᱹᱲᱤ, ᱩᱢᱤᱱ ᱫᱤᱱ ᱜᱮ ᱟᱢ ᱫᱚ ᱵᱷᱩᱨᱠᱟᱹ ᱤᱯᱤᱞ ᱞᱮᱠᱟ ᱰᱟᱜᱽ ᱰᱟᱜᱽ ᱛᱟᱦᱮᱱᱟᱢ ᱡᱩᱞ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱢᱚᱦᱟᱫᱮᱵ ᱦᱟᱸᱥᱫᱟ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ ᱮᱢᱰᱤᱴᱤ ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ ᱮᱢᱰᱤᱴᱤ ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱵᱟᱞᱟᱭᱟ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾